ᱫᱷᱟᱹᱨᱛᱤ ᱫᱚ ᱪᱮᱨᱦᱟ ᱜᱮᱭᱟ, ᱢᱮᱱᱠᱷᱟᱱ ᱡᱚᱛᱚ ᱦᱚᱲ ᱞᱟᱹᱜᱤᱫ ᱫᱚ ᱵᱟᱝ᱾ ᱟᱵᱚ ᱟᱹᱫᱤᱵᱟᱹᱥᱤ ᱱᱤᱫᱷᱟᱹᱱ ᱨᱮ ᱱᱟᱪᱟᱨ ᱦᱚᱲᱟᱜ ᱢᱮᱫ ᱫᱟᱜ ᱡᱚᱨᱚᱜ ᱛᱷᱟᱹᱨᱤ ᱫᱟᱠᱟ ᱨᱮ᱾ ᱤᱧ ᱵᱟᱵᱟ ᱜᱮ ᱜᱚᱡ ᱮᱱᱟ, ᱤᱧ ᱜᱚ ᱦᱚᱸ ᱜᱚᱡ ᱮᱱᱟ᱾ ᱪᱮᱫ ᱦᱩᱭᱩᱜᱼᱟ ᱞᱟᱹᱴᱩ ᱠᱟᱛᱮ? ᱢᱟᱦᱟᱥᱚᱭ᱾ ᱢᱤᱢᱤᱫ ᱠᱚ ᱞᱟᱹᱜᱤᱫ ᱜᱤᱫᱽᱨᱟᱹ ᱩᱢᱮᱨ ᱫᱚ ᱮᱱᱮᱡ ᱠᱷᱮᱞᱳᱰ ᱞᱟᱹᱜᱤᱫ ᱥᱚᱱᱟᱞᱤ ᱚᱠᱛᱮ ᱠᱟᱱᱟ, ᱢᱮᱱᱠᱷᱟᱱ ᱴᱩᱣᱟᱹᱨ ᱟᱨ ᱨᱮᱸᱜᱮᱡ ᱜᱤᱫᱽᱨᱟᱹ ᱠᱚ ᱞᱟᱹᱜᱤᱫ ᱜᱤᱫᱽᱨᱟᱹ ᱩᱢᱮᱨ ᱫᱚ ᱡᱤᱵᱚᱱ ᱨᱮ ᱨᱮᱸᱜᱮᱡ ᱥᱟᱶ ᱞᱟᱹᱲᱦᱟᱹᱭ ᱞᱟᱹᱜᱤᱫ ᱟᱹᱰᱤ ᱦᱟᱨᱚᱱ ᱚᱠᱛᱮ ᱠᱟᱱᱟ᱾ ᱚᱠᱟ ᱩᱢᱮᱨ ᱨᱮ ᱮᱴᱟᱜ ᱡᱟᱹᱛ ᱨᱮᱱ ᱜᱤᱫᱽᱨᱟᱹ ᱰᱨᱳᱱ ᱠᱚ ᱩᱰᱟᱹᱣᱮᱫ ᱠᱟᱱᱟ, ᱚᱱᱟ ᱩᱢᱮᱨ ᱨᱮ ᱱᱩᱠᱤᱱ ᱥᱟᱱᱛᱟᱞ ᱜᱤᱫᱽᱨᱟᱹ ᱫᱚ ᱵᱟᱠᱟ ᱰᱩᱞᱩᱝ ᱩᱰᱟᱹᱣ ᱞᱟᱹᱜᱤᱫ ᱥᱚᱢᱚᱭ ᱵᱟᱝᱠᱤᱱ ᱧᱟᱢᱮᱫ ᱠᱟᱱᱟ᱾ ᱦᱚᱲ ᱠᱚᱫᱚ, ᱫᱤᱠᱩ ᱠᱚᱫᱚ ᱨᱮᱞ ᱪᱮᱛᱟᱱ, ᱢᱚᱴᱚᱨ ᱪᱮᱛᱟᱱ, ᱜᱟᱹᱰᱤ ᱪᱮᱛᱟᱱ ᱠᱷᱟᱫ ᱠᱷᱟᱫ, ᱤᱧ ᱫᱚ ᱟᱬᱜᱚᱢ ᱪᱮᱛᱟᱱ ᱰᱚᱸᱵᱚᱞ ᱰᱚᱸᱵᱚᱞ᱾ ᱚᱠᱚᱭ ᱵᱩᱡᱷᱟᱹᱣᱟ ᱱᱩᱠᱤᱱᱟᱜ ᱢᱚᱱ ᱨᱮᱭᱟᱜ ᱠᱟᱛᱷᱟ? ᱚᱠᱚᱭ ᱮᱢᱟ ᱠᱤᱱᱟ ᱮᱱᱮᱡ ᱠᱷᱮᱞᱳᱰ ᱨᱮᱭᱟᱜ ᱚᱠᱛᱮ? ᱦᱮᱸ, ᱱᱤᱛᱤᱧ ᱞᱟᱹᱭ ᱟᱵᱚᱱ ᱠᱟᱱᱟ ᱥᱟᱱᱛᱟᱞ ᱠᱚᱞᱚᱱᱤ ᱨᱮᱭᱟᱜ ᱠᱩᱭᱴᱤᱱᱯᱩᱨ ᱟᱛᱳ ᱨᱮᱱ ᱱᱩᱠᱤᱱ ᱜᱤᱫᱽᱨᱟᱹ ᱛᱷᱤᱭᱩᱥ ᱥᱚᱨᱮᱱ ᱟᱨ ᱜᱮᱱᱮᱥᱤᱥ ᱠᱤᱥᱠᱩᱣᱟᱜ ᱠᱟᱛᱷᱟ᱾ ᱛᱷᱤᱭᱩᱥ ᱥᱚᱨᱮᱱ ᱫᱚ ᱮᱸᱜᱟᱛ ᱟᱯᱟᱛ ᱛᱮ ᱴᱩᱣᱟᱹᱨ ᱟᱠᱟᱱᱟ, 11 ᱵᱚᱪᱷᱚᱨ ᱩᱢᱮᱨᱟᱱ ᱠᱟᱱᱟᱭ, ᱚᱠᱚᱭ ᱫᱚ ᱠᱞᱟᱥ 3 ᱨᱮ ᱯᱟᱲᱦᱟᱜ ᱠᱟᱱ᱾ ᱱᱩᱭ ᱫᱚ ᱥᱤᱨᱟᱢᱯᱩᱨ ᱟᱛᱳ ᱨᱮᱱ ᱠᱟᱱᱟᱭ᱾ ᱛᱷᱤᱭᱩᱥ ᱫᱚ ᱠᱩᱭᱴᱤᱱᱯᱩᱨ ᱟᱛᱳ ᱨᱮᱱ 7 ᱵᱚᱪᱷᱚᱨ ᱩᱢᱮᱨᱟᱱ ᱠᱟᱱᱟᱭ, ᱚᱠᱚᱭ ᱫᱚ ᱠᱞᱟᱥ 2 ᱨᱮ ᱯᱟᱲᱦᱟᱜ ᱠᱟᱱ᱾ ᱜᱚ ᱵᱟᱵᱟ ᱛᱮᱭ ᱴᱩᱣᱟᱹᱨ ᱟᱠᱟᱱᱟ ᱛᱷᱤᱭᱩᱥ ᱥᱚᱨᱮᱱ ᱫᱚ᱾ ᱟᱡ ᱢᱟᱢᱟ ᱛᱟᱹᱠᱤᱱ ᱴᱷᱮᱱᱮ ᱛᱟᱦᱮᱱ ᱠᱟᱱᱟ ᱟᱨ ᱟᱡ ᱢᱟᱢᱟ ᱛᱟᱹᱠᱤᱱ ᱜᱮ ᱜᱚᱜᱚ ᱵᱟᱵᱟ ᱢᱮᱱᱛᱮᱭ ᱦᱚᱦᱚ ᱟᱹᱠᱤᱱᱟ᱾ ᱥᱮᱛᱟᱜ ᱥᱤᱭᱳᱜ ᱨᱟᱲᱟ ᱥᱠᱩᱞᱮ ᱪᱟᱞᱟᱜᱼᱟ, ᱨᱩᱣᱟᱹᱲ ᱠᱟᱛᱮ ᱜᱟᱹᱪᱷᱤ ᱛᱩᱫ, ᱨᱚᱦᱚᱭ ᱟᱨ ᱰᱟᱝᱨᱟ ᱠᱷᱩᱱᱴᱟᱹᱣ ᱠᱟᱹᱢᱤ ᱛᱩᱞᱩᱡ ᱵᱷᱚᱵᱤᱥᱥᱚᱛ ᱨᱮ ᱢᱟᱦᱟᱥᱚᱭ ᱦᱩᱭᱩᱜ ᱨᱮᱭᱟᱜ ᱠᱩᱠᱢᱩᱭ ᱧᱮᱞ ᱟᱠᱟᱫᱟ᱾ ᱟᱨ ᱚᱱᱠᱟ ᱜᱮ ᱜᱮᱱᱮᱥᱤᱥ ᱠᱤᱥᱠᱩ ᱦᱚᱸ᱾ ᱜᱮᱱᱮᱥᱤᱥ ᱟᱡ ᱜᱚ ᱵᱟᱵᱟ ᱫᱚ ᱚᱲᱟᱜ ᱨᱮᱠᱤᱱ ᱠᱟᱹᱢᱤ ᱠᱟᱱᱟ ᱟᱨ ᱟᱡ ᱵᱟᱵᱟ ᱫᱚ ᱜᱩᱨᱤᱡ ᱜᱤᱰᱤ, ᱨᱟᱪᱟ ᱡᱚᱜ ᱮᱢᱟᱱ ᱠᱟᱹᱢᱤ ᱠᱚᱭ ᱠᱟᱹᱢᱤᱭᱟ ᱟᱨ ᱵᱟᱹᱭᱦᱟᱹᱲ ᱨᱮᱭᱟᱜ ᱥᱤᱭᱳᱜ, ᱟᱬᱜᱚᱢ ᱮᱢᱟᱱ ᱠᱟᱹᱢᱤ ᱫᱚ ᱟᱹᱠᱤᱱ ᱜᱮᱠᱤᱱ ᱥᱟᱢᱵᱲᱟᱣᱟ ᱢᱮᱱᱛᱮ ᱞᱟᱹᱭ ᱟᱠᱟᱫᱟ ᱜᱮᱱᱮᱥᱤᱥ ᱠᱤᱥᱠᱩ᱾ ᱱᱚᱣᱟ ᱜᱟᱹᱰᱭᱟᱹ ᱨᱮᱭᱟᱜ ᱞᱚᱥᱚᱫ ᱨᱮᱜᱮ ᱩᱯᱮᱞ ᱵᱟᱦᱟ ᱞᱮᱠᱟ ᱯᱷᱩᱴᱟᱹᱣ ᱠᱚᱜ ᱢᱟ ᱵᱟᱲᱮ ᱜᱮᱱᱮᱥᱤᱥ ᱠᱤᱥᱠᱩ ᱟᱨ ᱛᱷᱤᱭᱩᱥ ᱵᱟᱹᱵᱩᱣᱟᱜ ᱠᱩᱠᱢᱩ᱾ ᱟᱢ ᱫᱚ ᱟᱥᱚᱞ ᱛᱮᱫᱚ ᱚᱠᱟ ᱨᱮᱱ ᱠᱟᱱᱟᱢ? ᱥᱤᱨᱟᱢᱯᱩᱨ᱾ ᱥᱤᱨᱟᱢᱯᱩᱨ᱾ ᱟᱫᱚ ᱱᱚᱛᱮ ᱨᱮᱫᱚ ᱪᱮᱫ, ᱚᱠᱟ ᱨᱮᱢ ᱛᱟᱦᱮᱱ ᱠᱟᱱᱟ? ᱤᱧ ᱢᱟᱢᱟ ᱛᱟᱠᱚ ᱴᱷᱮᱡ᱾ ᱟᱢ ᱵᱟᱵᱟ ᱫᱚ ᱚᱠᱟ ᱨᱮ ᱢᱮᱱᱟᱭᱟ? ᱤᱧ ᱵᱟᱵᱟ ᱫᱚ ᱜᱚᱡ ᱮᱱᱟᱭ᱾ ᱜᱚᱡ ᱮᱱᱟᱭ? ᱟᱢ ᱜᱚᱜᱚ? ᱤᱧ ᱜᱚᱜᱚ ᱜᱚᱡ ᱮᱱᱟᱭ᱾ ᱵᱟᱱᱟ ᱦᱚᱲ ᱠᱤᱱ ᱜᱚᱡ ᱮᱱᱟ? ᱪᱤᱠᱟ ᱛᱮᱜᱮᱭᱟ? ᱤᱧ ᱜᱚᱜᱚ ᱫᱚ ᱨᱩᱣᱟᱹ ᱛᱮ ᱟᱨ ᱤᱧ ᱵᱟᱵᱟ ᱫᱚ ᱯᱨᱮᱥᱟᱨ ᱛᱮ᱾ ᱟᱢ ᱜᱚᱜᱚ ᱫᱚ ᱨᱩᱣᱟᱹ ᱛᱮ ᱟᱨ ᱟᱢ ᱵᱟᱵᱟ ᱫᱚ ᱯᱨᱮᱥᱟᱨ ᱛᱮ? ᱟᱢ ᱵᱟᱵᱟ ᱛᱟᱹᱠᱤᱱ ᱫᱚ ᱵᱟᱱᱟᱨ ᱠᱤᱱ ᱜᱚᱡ ᱮᱱᱟ ᱛᱚᱵᱮ? ᱦᱮᱸ᱾ ᱚ, ᱛᱤᱱᱟᱹᱜ ᱫᱤᱱ ᱞᱟᱦᱟ ᱨᱮᱠᱤᱱ ᱜᱚᱡ ᱮᱱᱟ? 3 ᱵᱚᱪᱷᱚᱨ ᱜᱟᱱ ᱦᱩᱭᱩᱜ ᱠᱟᱱᱟ᱾ 3 ᱵᱚᱪᱷᱚᱨ᱾ ᱛᱚᱵᱮ ᱟᱢ ᱛᱤᱱᱟᱹᱜ ᱠᱟᱹᱴᱤᱡ ᱜᱮᱢ ᱛᱟᱦᱮᱸ ᱠᱟᱱᱟ ᱛᱚᱵᱮ ᱩᱱ ᱥᱚᱢᱚᱭ ᱫᱚ? ᱠᱟᱹᱴᱤᱡ ᱜᱮ᱾ ᱚᱠᱚᱭ ᱯᱟᱲᱦᱟᱣ ᱦᱚᱪᱚᱭᱮᱫ ᱢᱮᱭᱟ ᱛᱚᱵᱮ? ᱱᱤᱛᱚᱜ ᱤᱧ ᱢᱟᱢᱟ᱾ ᱟᱢ ᱢᱟᱢᱟ? ᱦᱮᱸ᱾ ᱛᱚ ᱚᱲᱟᱜ ᱦᱟᱸᱰᱮ ᱫᱚ ᱵᱟᱢ ᱛᱟᱦᱮᱱᱟ, ᱱᱚᱰᱮᱢ ᱛᱟᱦᱮᱱ ᱠᱟᱱᱟ, ᱦᱮᱸ? ᱟᱢ ᱵᱚᱭᱦᱟ ᱛᱟᱠᱚ ᱵᱟᱹᱱᱩᱜ ᱠᱚᱣᱟ, ᱟᱢ ᱫᱟᱫᱟ ᱛᱟᱠᱚ? ᱤᱧ ᱵᱚᱭᱦᱟ ᱢᱤᱫᱴᱮᱱ ᱢᱮᱱᱟᱭᱟ, ᱤᱧ ᱫᱟᱫᱟ ᱢᱤᱫᱴᱮᱱ ᱢᱮᱱᱟᱭᱟ, ᱟᱨ ᱤᱧ ᱫᱤᱫᱤ ᱛᱟᱠᱚ ᱪᱟᱨᱴᱤ ᱢᱮᱱᱟᱜ ᱠᱚᱣᱟ᱾ ᱚ, ᱩᱱᱠᱩ ᱫᱚ ᱚᱠᱟ ᱠᱚᱨᱮ ᱢᱮᱱᱟᱜ ᱠᱚᱣᱟ? ᱦᱟᱸᱰᱮ ᱚᱲᱟᱜ ᱢᱮᱱᱟᱜ ᱛᱟᱯᱮ ᱜᱮᱭᱟ ᱥᱮ ᱵᱟᱝ? ᱢᱮᱱᱟᱜ ᱜᱮᱭᱟ ᱵᱟᱨᱭᱟ᱾ ᱤᱧ ᱫᱤᱫᱤ ᱛᱟᱠᱚ ᱫᱚ ᱢᱟᱪᱷᱠᱷᱟᱹᱞᱤ ᱨᱮᱠᱚ ᱛᱟᱦᱮᱱ ᱠᱟᱱᱟ᱾ ᱢᱟᱪᱷᱠᱷᱟᱹᱞᱤ ᱨᱮ? ᱦᱮᱸ᱾ ᱤᱧ ᱫᱤᱫᱤ ᱛᱟᱠᱚ ᱴᱷᱮᱡ ᱜᱮ᱾ ᱟᱢ ᱨᱮᱱ ᱫᱚ ᱟᱢ ᱵᱟᱵᱟ ᱵᱟᱹᱱᱩᱭᱟ, ᱟᱢ ᱜᱚ ᱵᱟᱹᱱᱩᱭᱟ ᱵᱟᱝ? ᱦᱮᱸ᱾ ᱟᱨ ᱨᱟᱸᱜᱟᱣ ᱧᱚᱜ ᱨᱚᱲ ᱛᱟᱞᱟᱝ ᱢᱮ᱾ ᱵᱟᱹᱱᱩᱭᱟ᱾ ᱟᱢ ᱜᱚ ᱢᱮᱱᱟᱭ ᱜᱮᱭᱟ? ᱵᱟᱝ᱾ ᱚᱠᱚᱭ ᱚᱠᱚᱭ ᱵᱟᱹᱱᱩᱜ ᱠᱚᱣᱟ ᱟᱯᱮ ᱚᱲᱟᱜ ᱨᱮᱫᱚ ᱟᱢ ᱨᱮᱱ ᱫᱚ? ᱤᱧ ᱨᱮᱱ, ᱤᱧ ᱵᱟᱵᱟ ᱦᱚᱸ ᱵᱟᱹᱱᱩᱭᱟ, ᱤᱧ ᱜᱚ ᱵᱟᱹᱱᱩᱭᱟ᱾ ᱟᱢ ᱵᱟᱵᱟ ᱦᱚᱸ ᱵᱟᱹᱱᱩᱭᱟ, ᱟᱢ ᱜᱚ ᱦᱚᱸ ᱵᱟᱹᱱᱩᱭᱟ? ᱦᱮᱸ᱾ ᱪᱮᱫ ᱛᱟᱢ ᱧᱩᱛᱩᱢ ᱫᱚ? ᱛᱷᱤᱭᱩᱥ? ᱥᱚᱨᱮᱱ᱾ ᱥᱚᱨᱮᱱ ᱵᱟᱝ? ᱟᱢ ᱫᱚ ᱟᱢ ᱢᱟᱢᱟ ᱛᱟᱠᱚ ᱴᱷᱮᱱ ᱮᱢ ᱛᱟᱦᱮᱱ ᱠᱟᱱᱟ ᱵᱟᱝ? ᱦᱮᱸ᱾ ᱚ᱾ ᱩᱱᱠᱤᱱ ᱜᱮ ᱤᱧ ᱵᱟᱵᱟ ᱜᱚᱜᱚ ᱟᱹᱠᱤᱱ ᱠᱟᱱᱟ᱾ ᱚ, ᱩᱱᱠᱤᱱ ᱜᱮᱢ ᱵᱟᱵᱟ ᱜᱚᱜᱚ ᱟᱹᱠᱤᱱ ᱠᱟᱱᱟ? ᱦᱮᱸ᱾ ᱚ, ᱴᱷᱤᱠ ᱜᱮᱭᱟ, ᱴᱷᱤᱠ ᱜᱮᱭᱟ᱾ ᱩᱱᱤ ᱫᱚ ᱟᱢ ᱫᱟᱫᱟ ᱠᱟᱱᱟᱭ ᱭᱟ? ᱦᱮᱸ᱾ ᱩᱱᱤ ᱫᱚ ᱟᱯᱮ ᱴᱷᱮᱡ ᱜᱮ ᱛᱟᱦᱮᱱ ᱠᱟᱱᱟ? ᱦᱮᱸ᱾ ᱢᱚᱡᱽ ᱜᱮᱵᱮᱱ ᱛᱟᱦᱮᱱ ᱜᱮᱭᱟ? ᱵᱟᱵᱮᱱ ᱞᱟᱹᱲᱦᱟᱹᱭ ᱵᱟᱲᱟᱜ ᱠᱟᱱᱟ? ᱦᱮᱸ᱾ ᱴᱷᱤᱠ ᱜᱮᱭᱟ, ᱢᱚᱡᱽ ᱛᱮ ᱛᱟᱦᱮᱱ ᱵᱮᱱ, ᱦᱮᱸ? ᱦᱮᱸ᱾ ᱴᱷᱤᱠ ᱜᱮᱭᱟ, ᱴᱷᱤᱠ ᱜᱮᱭᱟ, ᱢᱟ᱾ ᱢᱟ ᱥᱟᱹᱦᱤ ᱵᱮᱱ᱾ ᱪᱮᱫ ᱛᱟᱢ ᱟᱢᱟᱜ ᱧᱩᱛᱩᱢ ᱫᱚ? ᱪᱮᱫ? ᱡᱮᱱᱮᱥᱤᱥ ᱠᱤᱥᱠᱩ᱾ ᱚ, ᱛᱤᱱᱟᱹᱜ ᱨᱮᱢ ᱯᱟᱲᱦᱟᱜ ᱠᱟᱱᱟ ᱥᱮ ᱵᱟᱝ? ᱯᱟᱲᱦᱟᱣ ᱜᱮ᱾ ᱯᱟᱲᱦᱟᱣ ᱜᱮ? ᱦᱮᱸ᱾ ᱛᱤᱱᱟᱹᱜ ᱠᱞᱟᱥ ᱨᱮᱭᱟ? 2 ᱨᱮ᱾ 2 ᱨᱮ? ᱚ, ᱟᱢ ᱵᱟᱵᱟ ᱫᱚ ᱵᱟᱹᱱᱩᱭᱟ? ᱢᱮᱱᱟᱭ ᱜᱮᱭᱟ᱾ ᱢᱮᱱᱟᱭ ᱜᱮᱭᱟ? ᱚᱠᱚᱭ ᱥᱤ ᱦᱚᱪᱚᱭᱮ ᱠᱟᱱᱟ? ᱤᱧ ᱵᱟᱵᱟ᱾ ᱟᱢ ᱵᱟᱵᱟ? ᱟᱡ ᱫᱚ ᱚᱠᱟᱛᱮ ᱪᱟᱞᱟᱣ ᱮᱱᱟ? ᱦᱮᱸ? ᱚᱠᱟᱛᱮ ᱪᱟᱞᱟᱣ ᱮᱱᱟ ᱟᱡ ᱫᱚ? ᱚᱲᱟᱜ ᱨᱮᱜᱮ᱾ ᱚᱲᱟᱜ ᱨᱮᱜᱮ ᱢᱮᱱᱟᱭᱟ? ᱪᱮᱫ ᱠᱚ ᱪᱤᱠᱟᱹ ᱵᱟᱲᱟᱭᱮᱫᱟ? ᱦᱮᱸ? ᱪᱮᱫ ᱠᱚ ᱪᱤᱠᱟᱹ ᱵᱟᱲᱟᱭᱮᱫᱟ? ᱦᱟᱯᱳᱭ ᱢᱤᱫ ᱜᱷᱟᱹᱲᱤ ᱛᱤᱸᱜᱩ ᱞᱮᱠᱚ ᱢᱮ, ᱦᱟᱯᱳᱭ ᱢᱤᱫ ᱜᱷᱟᱹᱲᱤ᱾ ᱟᱢᱟᱜ ᱧᱩᱛᱩᱢ ᱫᱚ ᱪᱮᱫ ᱭᱟ? ᱛᱷᱤᱭᱩᱥ ᱥᱚᱨᱮᱱ᱾ ᱪᱮᱫ? ᱛᱷᱤᱭᱩᱥ ᱥᱚᱨᱮᱱ᱾ ᱛᱷᱤᱭᱩᱥ ᱥᱚᱨᱮᱱ? ᱦᱮᱸ᱾ ᱯᱟᱲᱦᱟᱜ ᱠᱟᱱ ᱜᱮᱭᱟᱢ? ᱦᱮᱸ᱾ ᱛᱤᱱᱟᱹᱜ ᱨᱮᱭᱟ? 3᱾ ᱨᱟᱸᱜᱟᱣ ᱧᱚᱜ ᱨᱚᱲ ᱢᱮ᱾ 3᱾ 3 ᱨᱮ? ᱦᱮᱸ᱾ ᱛᱤᱱᱟᱹᱜ ᱵᱚᱭᱮᱥ ᱛᱟᱢ? ᱛᱤᱱᱟᱹᱜ ᱵᱚᱪᱷᱚᱨᱮᱢ ᱦᱩᱭᱩᱜ ᱠᱟᱱᱟ? 11᱾ 11 ᱵᱚᱪᱷᱚᱨ? ᱦᱮᱸ᱾ ᱫᱮᱭᱟ, ᱠᱟᱹᱴᱤᱡ ᱜᱤᱧ ᱧᱮᱞᱮᱫ ᱢᱮ᱾ 3 ᱨᱮᱢ ᱯᱟᱲᱦᱟᱜ ᱠᱟᱱᱟ? ᱦᱮᱸ᱾ ᱠᱞᱟᱥ 3 ᱨᱮ? ᱦᱮᱸ᱾ ᱚᱠᱟᱴᱟᱜ ᱥᱠᱩᱞ ᱨᱮ? ᱚᱸᱰᱮ, ᱨᱟᱵᱷᱟ ᱥᱠᱩᱞ᱾ ᱨᱟᱵᱷᱟ ᱥᱠᱩᱞ ᱨᱮ? ᱦᱮᱸ᱾ ᱟᱢ ᱵᱟᱵᱟ ᱫᱚ ᱢᱮᱱᱟᱭ ᱜᱮᱭᱟ ᱥᱮ ᱵᱟᱝ? ᱢᱮᱱᱟᱭ ᱜᱮᱭᱟ᱾ ᱚᱠᱟᱨᱮ? ᱩᱱᱤ ᱫᱚ ᱪᱮᱫ ᱮ ᱪᱤᱠᱟᱹᱭᱮᱫᱟ? ᱚᱲᱟᱜ ᱨᱮ ᱜᱩᱨᱤᱡ ᱠᱚ ᱜᱤᱰᱤ ᱵᱟᱲᱟᱭᱮᱫᱟ᱾ ᱜᱩᱨᱤᱡ ᱠᱚ ᱜᱤᱰᱤ ᱵᱟᱲᱟᱭᱮᱫᱟ? ᱟᱢ ᱜᱚ ᱵᱟᱹᱱᱩᱭᱟ? ᱦᱮᱸ, ᱢᱮᱱᱟᱭ ᱜᱮᱭᱟ, ᱫᱟᱠᱟ ᱩᱛᱩᱭ ᱫᱟᱭ᱾ ᱫᱟᱠᱟ ᱩᱛᱩᱭ ᱫᱟᱭ? ᱟᱫᱚ ᱟᱵᱮᱱ ᱱᱤᱛᱚᱜ ᱫᱚᱵᱮᱱ ᱞᱚᱥᱚᱫ ᱫᱟᱲᱮᱭᱟᱜᱼᱟ ᱩᱱᱟᱹᱜ ᱞᱟᱹᱴᱩ? ᱦᱮᱸ᱾ ᱟᱨ ᱛᱤᱱᱟᱹᱜ ᱜᱟᱱ ᱥᱟᱨᱮᱡ ᱠᱟᱱᱟ ᱨᱚᱦᱚᱭ? ᱯᱮ ᱫᱤᱱ ᱜᱟᱱ᱾ ᱟᱨ ᱯᱮ ᱫᱤᱱ ᱜᱟᱱ ᱚᱠᱟ ᱠᱚᱨᱮ, ᱱᱚᱰᱮ ᱟᱨ ᱚᱠᱟ ᱠᱚᱨᱮ ᱥᱟᱨᱮᱡ ᱠᱟᱱᱟ? ᱦᱟᱱᱟ ᱠᱚᱨᱮ᱾ ᱦᱟᱱᱟ ᱠᱚᱨᱮ? ᱟᱨ ᱨᱚᱦᱚᱭ ᱫᱚ ᱚᱠᱚᱭ ᱨᱚᱦᱚᱭᱟ? ᱤᱧ ᱜᱚᱜᱚ ᱛᱟᱹᱠᱤᱱ ᱜᱮ᱾ ᱛᱷᱚᱲᱟ ᱜᱟᱱ ᱨᱟᱸᱜᱟᱣ ᱧᱚᱜ ᱨᱚᱲ ᱢᱮ, ᱵᱟᱝ ᱟᱸᱡᱚᱢᱚᱜ ᱠᱟᱱᱟ᱾ ᱤᱧ ᱜᱚᱜᱚ ᱛᱟᱹᱠᱤᱱ ᱜᱮ᱾ ᱟᱢ ᱜᱚᱜᱚ ᱛᱟᱹᱠᱤᱱ ᱜᱮ? ᱟᱨ ᱰᱟᱝᱨᱟ ᱫᱚ ᱚᱠᱚᱭ ᱜᱩᱯᱤ ᱵᱟᱲᱟ ᱠᱚᱣᱟ? ᱟᱹᱞᱤᱧ ᱜᱮ᱾ ᱟᱵᱮᱱ ᱫᱚ ᱵᱚᱭᱦᱟ ᱠᱟᱱᱟ ᱵᱮᱱ? ᱟᱨ ᱦᱟᱹᱱᱤᱴᱟᱜ, ᱟᱢᱴᱟᱜ ᱫᱚ ᱛᱤᱱ ᱨᱮᱢ ᱯᱟᱲᱦᱟᱜ ᱠᱟᱱᱟ? ᱴᱩ ᱨᱮ᱾ ᱴᱩ ᱨᱮ? ᱚᱠᱟᱴᱟᱜ ᱥᱠᱩᱞ ᱨᱮ ᱟᱢ ᱫᱚ? ᱨᱟᱵᱷᱟ ᱥᱠᱩᱞ᱾ ᱨᱟᱵᱷᱟ ᱥᱠᱩᱞ ᱨᱮᱜᱮ? ᱟᱢ ᱵᱟᱵᱟᱣᱟᱜ ᱧᱩᱛᱩᱢ ᱫᱚ ᱪᱮᱫ? ᱦᱮᱸ? ᱟᱢ ᱵᱟᱵᱟᱣᱟᱜ ᱧᱩᱛᱩᱢ ᱫᱚ ᱪᱮᱫ? ᱠᱩᱸᱣᱟᱨ ᱠᱤᱥᱠᱩ᱾ ᱠᱩᱸᱣᱟᱨ ᱠᱤᱥᱠᱩ? ᱚ, ᱟᱢ ᱵᱟᱵᱟ ᱫᱚ ᱛᱚᱵᱮ ᱵᱟᱭ ᱦᱤᱡᱩᱜᱼᱟ, ᱟᱢ ᱢᱚᱛᱚ ᱛᱮᱜᱮ ᱵᱮᱱ ᱞᱚᱥᱚᱫ ᱫᱟᱲᱮᱭᱟᱜᱼᱟ? ᱚ, ᱞᱟᱦᱟ ᱦᱚᱸᱵᱮᱱ ᱞᱚᱥᱚᱫ ᱵᱟᱲᱟ ᱟᱠᱟᱫᱼᱟ? ᱜᱚᱴᱟ ᱵᱮᱱ ᱜᱮᱵᱮᱱ ᱥᱤ ᱠᱟᱜᱼᱟ? ᱦᱮᱸ, ᱠᱷᱟᱛᱨᱟ ᱜᱮᱭᱟ ᱵᱮᱱ ᱭᱮ᱾ ᱪᱮᱫ ᱠᱚ ᱢᱮᱛᱟᱜ ᱠᱟᱱᱟ, ᱞᱟᱹᱴᱩ ᱠᱟᱛᱮ ᱪᱤᱞᱤᱢ ᱵᱮᱱᱟᱜᱼᱟ? ᱯᱟᱲᱦᱟᱣ ᱠᱟᱛᱮ ᱪᱤᱞᱤᱢ ᱦᱩᱭᱩᱜᱼᱟ? ᱪᱤᱞᱤᱢ ᱦᱩᱭᱩᱜᱼᱟ? ᱡᱟᱦᱟᱱᱟᱜ ᱵᱟᱢ ᱦᱩᱫᱤᱥ ᱠᱟᱜᱼᱟ? ᱯᱩᱞᱤᱥ ᱢᱚᱦᱟᱥᱚᱭ ᱥᱮ ᱪᱤᱞᱤ? ᱥᱮ ᱪᱟᱥᱟ ᱦᱚᱲ? ᱪᱮᱫ ᱮᱢ ᱠᱟᱹᱢᱤᱭᱟ ᱞᱟᱹᱴᱩ ᱠᱟᱛᱮ? ᱚ, ᱵᱟᱢ ᱵᱟᱰᱟᱭᱟ, ᱦᱟᱸ? ᱟᱢ ᱵᱟᱵᱟᱭ ᱞᱟᱹᱭ ᱠᱟᱜ ᱢᱮᱭᱟ? ᱚ, ᱴᱷᱤᱠ ᱜᱮᱭᱟ, ᱴᱷᱤᱠ ᱜᱮᱭᱟ᱾ ᱵᱚᱛᱚᱨᱚᱜ ᱠᱟᱱᱟᱢ ᱥᱮ ᱪᱮᱫ? ᱦᱮᱸ᱾ ᱟᱢ ᱪᱤᱞᱤᱢ ᱦᱩᱭᱩᱜᱼᱟ ᱞᱟᱹᱴᱩ ᱠᱟᱛᱮ? ᱢᱚᱦᱟᱥᱚᱭ᱾ ᱢᱚᱦᱟᱥᱚᱭ? ᱦᱮᱸ, ᱴᱷᱤᱠ ᱜᱮᱭᱟ ᱭᱟ᱾ ᱱᱚᱣᱟ ᱥᱤᱭᱳᱜ ᱦᱟᱨᱚᱱ ᱠᱟᱱᱟ ᱥᱮ ᱵᱟᱝ ᱦᱟᱨᱚᱱ ᱠᱟᱱᱟ? ᱦᱟᱨᱚᱱ ᱜᱮ᱾ ᱦᱟᱨᱚᱱ ᱜᱮ, ᱦᱟᱸ? ᱟᱨ ᱯᱟᱲᱦᱟᱣ ᱦᱚᱸ, ᱥᱤᱭᱳᱜ ᱥᱟᱶ ᱥᱟᱶᱛᱮ ᱯᱟᱲᱦᱟᱣ ᱦᱚᱸ ᱯᱟᱲᱦᱟᱣ, ᱦᱟᱸ? ᱞᱟᱹᱴᱩ ᱠᱟᱛᱮ ᱡᱮᱢᱚᱱ ᱢᱚᱦᱟᱥᱚᱭ, ᱦᱟᱸ? ᱨᱟᱸᱜᱟᱣ ᱧᱚᱜ ᱨᱚᱲ ᱛᱟᱞᱟᱝ ᱢᱮ, ᱵᱟᱝ ᱟᱸᱡᱚᱢᱚᱜ ᱠᱟᱱᱟ᱾ ᱟᱨ ᱪᱮᱫ ᱠᱚ ᱢᱮᱛᱟᱜᱼᱟ, ᱥᱠᱩᱞ ᱫᱚ ᱵᱟᱝ ᱦᱩᱭᱩᱜ ᱠᱟᱱ ᱛᱟᱯᱮᱭᱟ? ᱦᱩᱭ ᱜᱮ ᱛᱮᱦᱮᱧ ᱠᱷᱚᱡ᱾ ᱛᱮᱦᱮᱧ ᱠᱷᱚᱡ? ᱟᱫᱚ ᱥᱠᱩᱞ ᱫᱚᱢ ᱪᱟᱞᱟᱜᱼᱟ ᱥᱮ ᱵᱟᱝ? ᱪᱟᱞᱟᱣ᱾ ᱪᱟᱞᱟᱜ ᱵᱮᱱ, ᱥᱤᱭᱳᱜ ᱨᱟᱲᱟ ᱫᱚᱵᱮᱱ ᱪᱟᱞᱟᱜᱼᱟ? ᱛᱤᱱᱟᱹᱜ ᱵᱟᱡᱟ ᱠᱷᱚᱡ ᱮᱦᱚᱵᱚᱜᱼᱟ? 8 ᱵᱟᱡᱟ᱾ 8 ᱵᱟᱡᱟ? ᱟᱢ ᱫᱚ ᱥᱤ ᱯᱩᱨᱟᱹᱣ ᱦᱚᱴᱚ ᱠᱟᱜ ᱞᱮ ᱟᱨ ᱞᱤᱧ ᱪᱟᱞᱟᱜᱼᱟ᱾ ᱥᱤ ᱯᱩᱨᱟᱹᱣ ᱦᱚᱴᱚ ᱠᱟᱜ, ᱛᱮᱦᱮᱧ ᱫᱚ ᱵᱟᱵᱮᱱ ᱞᱚᱥᱚᱫᱟ? ᱛᱮᱦᱮᱧ ᱫᱚᱵᱮᱱ ᱡᱟᱵᱚᱴᱟ? ᱜᱟᱹᱪᱷᱤ ᱵᱟᱹᱱᱩᱜᱼᱟ᱾ ᱜᱟᱹᱪᱷᱤ ᱵᱟᱹᱱᱩᱜᱼᱟ ᱛᱩᱫ, ᱦᱟᱸ? ᱟᱨ ᱰᱟᱝᱨᱟ ᱟᱹᱭᱩᱵ ᱵᱮᱞᱟ ᱫᱚ ᱪᱮᱫ ᱵᱮᱱ ᱠᱟᱹᱢᱤᱭᱟ ᱥᱠᱩᱞ ᱠᱷᱚᱡ ᱦᱮᱡ ᱠᱟᱛᱮ? ᱥᱠᱩᱞ ᱠᱷᱚᱡ ᱦᱮᱡ ᱠᱟᱛᱮ ᱜᱟᱹᱪᱷᱤ ᱞᱮ ᱛᱩᱫᱟ ᱚᱸᱰᱮ᱾ ᱜᱟᱹᱪᱷᱤ ᱯᱮ ᱛᱩᱫᱟ ᱟᱨ ᱰᱟᱝᱨᱟ ᱫᱚ ᱵᱟᱵᱮᱱ ᱜᱩᱯᱤᱭᱮᱫ ᱠᱚᱣᱟ? ᱜᱩᱯᱤ ᱫᱚ ᱠᱷᱩᱱᱴᱟᱹᱣ ᱠᱚᱣᱟᱞᱮ᱾ ᱠᱷᱩᱱᱴᱟᱹᱣ ᱠᱚᱣᱟ ᱵᱮᱱ? ᱰᱟᱝᱨᱟ ᱫᱚ ᱚᱠᱚᱭ ᱠᱷᱩᱱᱴᱟᱹᱣ ᱵᱟᱲᱟ ᱠᱚᱣᱟ? ᱟᱵᱮᱱ ᱜᱮ ᱥᱮ ᱟᱢ ᱵᱟᱵᱟ ᱥᱮ ᱚᱠᱚᱭ? ᱟᱹᱞᱤᱧ ᱜᱮ᱾ ᱟᱵᱮᱱ ᱜᱮ? ᱴᱷᱤᱠ ᱜᱮᱭᱟ, ᱴᱷᱤᱠ ᱜᱮᱭᱟ᱾ ᱱᱩᱠᱩ ᱫᱚ ᱡᱚᱛᱚ ᱟᱵᱮᱱ ᱨᱮᱱ ᱰᱟᱝᱨᱟ ᱠᱟᱱ ᱜᱮᱭᱟ ᱠᱚ? ᱦᱮᱸ᱾ ᱚᱠᱟ ᱴᱷᱮᱡ ᱛᱟᱯᱮ ᱚᱲᱟᱜ ᱫᱚ? ᱟᱹᱛᱩ ᱧᱩᱛᱩᱢ ᱫᱚ ᱪᱮᱫ ᱠᱟᱱ ᱛᱟᱯᱮᱭᱟ? ᱠᱚᱭᱴᱮᱱᱯᱩᱨ᱾ ᱠᱚᱭᱴᱮᱱᱯᱩᱨ ᱵᱟᱝ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱢ ᱫᱚ ᱪᱤᱞᱤ ᱵᱟᱢ ᱞᱟᱹᱭ ᱞᱮᱫ ᱛᱟᱞᱟᱝ, ᱪᱤᱞᱤᱢ ᱦᱩᱭᱩᱜᱼᱟ ᱞᱟᱹᱴᱩ ᱠᱟᱛᱮ? ᱟᱢ ᱦᱚᱸ ᱢᱚᱦᱟᱥᱚᱭ ᱜᱮ ᱦᱩᱭᱩᱜ ᱢᱮ, ᱦᱮᱸ? ᱢᱚᱦᱟᱥᱚᱭ ᱜᱮ ᱦᱩᱭᱩᱜ ᱢᱮ᱾ ᱴᱷᱤᱠ ᱜᱮᱭᱟ᱾